ᱦᱳ, ᱡᱚᱦᱟᱨ ᱜᱮ ᱜᱟᱛᱮ ᱠᱚ, ᱥᱟᱱᱟᱢ ᱠᱚ ᱥᱟᱹᱜᱩᱱ ᱫᱟᱨᱟᱢ᱾ ᱟᱨ ᱤᱧ ᱜᱮ ᱨᱩᱯᱟᱭ ᱢᱟᱱᱰᱤ ᱫᱚ᱾ ᱟᱨ ᱛᱚ ᱜᱟᱛᱮ ᱠᱚ, ᱛᱮᱦᱮᱧ ᱦᱟᱸᱜ ᱟᱵᱚ ᱵᱚᱱ ᱦᱮᱡ ᱠᱟᱱᱟ, ᱚᱡᱳᱫᱤᱭᱟᱹ ᱵᱩᱨᱩ ᱦᱟᱸᱜ ᱵᱚᱱ ᱦᱮᱡ ᱠᱟᱱᱟ ᱦᱟᱸᱜ᱾ ᱟᱨ ᱥᱳ ᱱᱤᱛᱚᱜ ᱢᱮᱱᱟᱜ ᱵᱚᱱᱟ ᱟᱵᱚ ᱚᱡᱳᱫᱤᱭᱟᱹ ᱵᱩᱨᱩ ᱨᱮᱱᱟᱜ ᱚᱱᱟ ᱦᱤᱞ ᱴᱚᱯ ᱴᱷᱮᱱ ᱢᱮᱱᱟᱜ ᱵᱚᱱᱟ᱾ ᱦᱚᱸᱜᱼᱚᱭ ᱨᱳᱰ ᱠᱚ ᱪᱟᱞᱟᱣ ᱠᱟᱱᱟ ᱦᱟᱸᱜ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ ᱫᱷᱤᱨᱤ ᱛᱮ ᱜᱟᱹᱛᱷᱱᱤ, ᱛᱚ ᱱᱚᱣᱟ ᱪᱮᱛᱟᱱ ᱨᱳᱰ ᱟᱹᱪᱩᱨ ᱠᱟᱱᱟ ᱦᱟᱸᱜ᱾ ᱟᱨ ᱛᱚ ᱜᱟᱛᱮ ᱠᱚ, ᱦᱚᱸᱜᱼᱚᱭ ᱵᱚᱱ ᱧᱮᱞ ᱫᱟᱲᱮᱭᱟᱜ ᱠᱟᱱᱟ, ᱢᱟᱢᱩ ᱛᱟᱹᱞᱤᱧ ᱞᱤᱧ ᱦᱮᱡ ᱟᱠᱟᱱᱟ ᱦᱟᱸᱜ᱾ ᱟᱨ ᱢᱟᱢᱩᱣᱟᱜ ᱛᱷᱨᱩ ᱛᱮᱜᱮ ᱱᱤᱭᱟᱹ ᱵᱟᱨ ᱫᱚ ᱦᱮᱡ ᱦᱩᱭ ᱠᱟᱱᱟ ᱦᱟᱸᱜ᱾ ᱛᱚ ᱢᱟᱢᱩ, ᱠᱤᱪᱷᱩ ᱜᱟᱱ ᱢᱤᱫ ᱵᱟᱨ ᱠᱟᱛᱷᱟ ᱚᱰᱤᱭᱮᱱᱥ ᱠᱚ ᱞᱟᱹᱭ ᱧᱚᱜ ᱟᱠᱚ ᱛᱟᱞᱟᱝ ᱢᱮ᱾ ᱞᱟᱹᱭ ᱵᱚᱞᱛᱮ ᱫᱚ ᱪᱮᱫ ᱦᱟᱸᱜ ᱞᱤᱧ ᱞᱟᱹᱭᱟ ᱡᱮ, ᱢᱟᱱᱮ, ᱟᱹᱰᱤ ᱥᱟᱺᱜᱤᱧ ᱠᱷᱚᱱ ᱥᱮᱴᱮᱨ ᱦᱩᱭᱱᱟ ᱛᱚ, ᱟᱫᱚ ᱠᱤᱪᱷᱩ ᱜᱟᱱ, ᱢᱟᱱᱮ, ᱫᱚᱨᱥᱚᱠ ᱠᱚ ᱢᱤᱫ ᱵᱟᱨ ᱠᱟᱛᱷᱟ ᱞᱟᱹᱭ ᱟᱠᱚ ᱵᱮᱱ ᱡᱮ, ᱢᱟᱱᱮ, ᱪᱮᱫ ᱞᱮᱠᱟ ᱠᱟᱛᱮ ᱥᱮᱴᱮᱨ ᱦᱩᱭᱱᱟ ᱩᱱ ᱥᱟᱺᱜᱤᱧ ᱠᱷᱚᱱ, ᱢᱟᱱ ᱵᱟᱡᱟᱨ ᱠᱷᱚᱱ, ᱚᱱᱟᱜᱮ ᱢᱤᱫ ᱵᱟᱨ ᱠᱟᱛᱷᱟ᱾ ᱟᱞᱚᱵᱮᱱ ᱵᱚᱛᱚᱨᱚᱜᱼᱟ, ᱟᱞᱚᱵᱮᱱ ᱞᱟᱡᱟᱜᱼᱟ᱾ ᱥᱳ ᱜᱟᱭᱥ, ᱦᱟᱸᱜ ᱛᱚ ᱢᱟᱢᱩ ᱫᱚ ᱠᱟᱹᱴᱤᱡ ᱦᱟᱸᱜ ᱞᱟᱸᱜᱟᱣ ᱟᱠᱟᱱ ᱛᱟᱹᱞᱤᱧᱟ, ᱛᱚ ᱦᱟᱸᱜ ᱪᱤᱱᱛᱟᱹ ᱛᱮ ᱵᱟᱭ ᱧᱟᱢᱮᱫ ᱛᱟᱹᱞᱤᱧᱟ ᱦᱟᱸᱜ ᱪᱮᱫ ᱢᱮᱱ ᱦᱩᱭᱩᱜᱼᱟ᱾ ᱛᱚ ᱜᱟᱭᱥ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱯᱮ ᱟᱨ ᱯᱷᱟᱥᱴ ᱴᱩ ᱞᱟᱥᱴ ᱚᱵᱫᱤ ᱧᱮᱞ ᱛᱚ ᱵᱷᱮᱨᱤ ᱤᱱᱴᱟᱨᱮᱥᱴᱤᱝ ᱵᱞᱚᱜ ᱦᱩᱭᱩᱜᱼᱟ᱾ ᱟᱨ ᱥᱳ ᱜᱟᱭᱥ, ᱱᱤᱛᱚᱜ ᱯᱷᱟᱭᱱᱟᱞᱤ ᱦᱟᱸᱜ ᱦᱚᱸᱜᱼᱚᱭ ᱵᱚᱱ ᱧᱮᱞ ᱫᱟᱲᱮᱭᱟᱜ ᱠᱟᱱᱟ, ᱟᱹᱞᱤᱧ ᱦᱟᱸᱜ ᱵᱞᱮᱠ ᱴᱟᱭᱜᱟᱨ ᱛᱮᱞᱤᱧ ᱦᱮᱡ ᱠᱟᱱᱟ, ᱟᱹᱞᱤᱧᱟᱜ ᱵᱟᱭᱤᱠ ᱛᱮ ᱦᱟᱸᱜ ᱦᱚᱸᱜᱼᱚᱭ ᱵᱚᱱ ᱧᱮᱞ ᱧᱟᱢ ᱫᱟᱲᱮᱭᱟᱜ ᱠᱟᱱᱟ᱾ ᱟᱨ ᱛᱚ ᱜᱟᱛᱮ ᱠᱚ, ᱱᱚᱣᱟ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ ᱟᱨ ᱯᱷᱟᱥᱴ ᱴᱩ ᱞᱟᱥᱴ ᱚᱵᱫᱤ ᱧᱮᱞ ᱛᱟᱵᱚᱱ ᱯᱮ, ᱵᱷᱮᱨᱤ ᱤᱱᱴᱟᱨᱮᱥᱴᱤᱝ ᱵᱞᱚᱜ ᱦᱩᱭᱩᱜᱼᱟ᱾ ᱛᱚ ᱜᱟᱛᱮ ᱠᱚ, ᱪᱚᱞᱚ ᱵᱚᱱ ᱛᱟᱦᱚᱞᱮ ᱵᱮᱥᱤ ᱵᱟᱝ ᱵᱤᱞᱚᱢ ᱠᱟᱛᱮ᱾ ᱥᱳ ᱜᱟᱭᱥ, ᱱᱤᱛᱚᱜ ᱫᱚ ᱯᱷᱟᱭᱱᱟᱞᱤ ᱨᱟᱠᱟᱵᱚᱜ ᱦᱩᱭᱩᱜ ᱠᱟᱱᱟ ᱦᱟᱸᱜ ᱵᱩᱨᱩ ᱪᱮᱛᱟᱱ᱾ ᱟᱨ ᱦᱚᱸᱜᱼᱚᱭ ᱵᱚᱱ ᱧᱮᱞ ᱮᱫᱟ, ᱨᱟᱥᱛᱟ ᱟᱹᱪᱩᱨ ᱟᱹᱪᱩᱨ ᱛᱮ ᱪᱟᱞᱟᱜ ᱠᱟᱱᱟ᱾ ᱛᱚ ᱟᱹᱰᱤ ᱵᱷᱚᱭᱚᱝᱠᱚᱨ ᱨᱟᱥᱛᱟ ᱠᱟᱱᱟ ᱦᱟᱸᱜ᱾ ᱥᱳ ᱟᱨ ᱟᱹᱞᱤᱧᱟᱜ ᱜᱟᱹᱰᱤ ᱦᱚᱸ ᱟᱹᱰᱤ ᱛᱟᱜᱽᱲᱟ ᱜᱮᱭᱟ, ᱛᱚ ᱵᱚᱛᱚᱨ, ᱢᱟᱱᱮ, ᱧᱩᱨᱩ ᱨᱮᱱᱟᱜ ᱫᱚ ᱠᱳᱱᱳ ᱵᱚᱛᱚᱨ ᱫᱚ ᱵᱟᱹᱱᱩᱜᱼᱟ ᱦᱟᱸᱜ᱾ ᱟᱨ ᱥᱳ ᱜᱟᱭᱥ, ᱱᱚᱜᱼᱚᱭ ᱵᱚᱱ ᱱᱩᱠᱩᱣᱟᱜ ᱵᱚᱱ ᱧᱮᱞ ᱫᱟᱲᱮᱭᱟᱜ ᱠᱟᱱᱟ, ᱱᱩᱠᱩ ᱰᱟᱝᱨᱤᱭᱟᱜ, ᱱᱩᱠᱩ ᱵᱩᱨᱩ ᱫᱤᱥᱚᱢ ᱨᱮᱱ ᱦᱚᱲ ᱰᱟᱝᱨᱤ ᱦᱚᱸ ᱨᱟᱥᱛᱟ ᱜᱷᱟᱴ ᱠᱚᱨᱮ ᱠᱚ ᱜᱩᱯᱤᱭᱮᱫ ᱠᱚᱣᱟ ᱠᱚ᱾ ᱠᱩᱥᱚᱞᱯᱟᱞᱤ ᱦᱤᱥᱴᱳᱨᱤ, ᱟᱹᱰᱤ ᱵᱷᱚᱭᱚᱝᱠᱚᱨ ᱨᱟᱥᱛᱟ, ᱧᱮᱞ ᱫᱟᱲᱮᱭᱟᱜ ᱠᱟᱱᱟ ᱵᱚᱱ ᱛᱤᱱᱟᱹᱜ ᱟᱹᱪᱩᱨ ᱟᱹᱪᱩᱨ ᱛᱮ ᱫᱮᱡᱚᱜ ᱞᱟᱜᱟᱜ ᱠᱟᱱᱟ ᱵᱟᱭᱤᱠ ᱛᱮ᱾ ᱟᱹᱰᱤ ᱯᱟᱠᱟ ᱰᱨᱟᱭᱵᱷᱟᱨ ᱞᱟᱜᱟᱜᱼᱟ, ᱵᱟᱠᱷᱟᱱ ᱵᱟᱝ ᱨᱟᱠᱟᱵᱚᱜᱼᱟ ᱜᱟᱹᱰᱤ᱾ ᱛᱚ ᱜᱟᱭᱥ, ᱡᱩᱫᱤ ᱡᱟᱦᱟᱸᱭ ᱠᱚ ᱡᱩᱫᱤ ᱵᱚᱱ ᱦᱤᱡᱩᱜ ᱠᱟᱱᱟ, ᱢᱟᱱᱮ, ᱟᱵᱚ 4 ᱱᱚᱢᱵᱚᱨ ᱥᱮ 3 ᱱᱚᱢᱵᱚᱨ ᱜᱤᱭᱟᱨ ᱛᱮᱫᱚ ᱵᱟᱝ, ᱤᱱ ᱠᱮᱥ ᱟᱵᱚ ᱫᱚ 2-3 ᱜᱤᱭᱟᱨ ᱛᱮ ᱦᱟᱸᱜ ᱟᱵᱚ ᱨᱟᱠᱟᱵᱚᱜ ᱞᱟᱜᱟᱣ ᱵᱚᱱᱟ᱾ ᱢᱟᱱᱮ, ᱡᱟ ᱨᱟᱥᱛᱟ ᱨᱮᱱᱟᱜ, ᱢᱟᱱᱮ, ᱯᱚᱡᱤᱥᱚᱱ ᱧᱮᱞᱛᱮ ᱟᱵᱚ ᱜᱟᱹᱰᱤ ᱪᱟᱞᱟᱣ ᱞᱟᱜᱟᱣ ᱵᱚᱱᱟ᱾ 2-3 ᱜᱤᱭᱟᱨ, 2, 3, 1᱾ 4 ᱱᱚᱢᱵᱚᱨ ᱜᱤᱭᱟᱨ ᱛᱚ ᱠᱳᱱᱳ ᱫᱤᱱ ᱦᱚᱸ ᱢᱟᱱᱮ ᱦᱟᱭ ᱥᱯᱤᱰ ᱛᱮ ᱢᱟᱱᱮ ᱨᱟᱠᱟᱵ ᱟᱞᱚ ᱯᱮ ᱪᱮᱥᱴᱟᱭᱟ, ᱜᱤᱭᱟᱨ ᱯᱷᱮᱞ ᱦᱚᱸ ᱫᱟᱲᱮᱭᱟᱜᱼᱟ᱾ ᱛᱚ ᱜᱟᱭᱥ, ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱯᱷᱟᱭᱱᱟᱞᱤ ᱨᱟᱠᱟᱵ ᱦᱤᱡᱩᱜ ᱠᱟᱱᱟ ᱠᱩᱥᱟᱞᱯᱟᱞᱞᱤ ᱦᱤᱞ ᱴᱚᱯ᱾ ᱥᱳ ᱨᱟᱥᱛᱟ ᱟᱹᱪᱩᱨ ᱟᱹᱪᱩᱨ ᱛᱮ ᱢᱟᱢᱩ ᱠᱚᱴᱷᱮᱱ ᱚᱸᱰᱮᱱᱟᱜ ᱠᱟᱹᱴᱤᱡ ᱵᱷᱤᱭᱩ ᱞᱟᱝ ᱩᱫᱩᱜᱟ᱾ ᱪᱚ, ᱦᱟᱸᱰᱮ ᱪᱮᱛᱟᱱ ᱞᱟᱝ ᱨᱟᱠᱟᱵᱚᱜᱼᱟ᱾ ᱛᱚ ᱜᱟᱭᱥ, ᱨᱟᱥᱛᱟ ᱨᱮᱱᱟᱜ ᱯᱚᱡᱤᱥᱚᱱ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱫᱩᱭ ᱛᱮ, ᱮᱠ ᱫᱩᱭ ᱛᱮ ᱜᱮ, ᱢᱟᱱᱮ ᱮᱢᱚᱱ ᱯᱚᱡᱤᱥᱚᱱ ᱨᱟᱥᱛᱟ ᱢᱮᱱᱟᱜᱼᱟ, ᱚᱸᱰᱮ ᱫᱚ ᱟᱵᱚ ᱮᱠ ᱫᱩᱭ ᱛᱮ ᱜᱤᱭᱟᱨ ᱛᱮ ᱜᱟᱹᱰᱤ ᱨᱟᱠᱟᱵ ᱞᱟᱜᱟᱜᱼᱟ᱾ ᱦᱮᱸ, ᱚᱸᱰᱮ ᱠᱷᱚᱡ ᱢᱤᱫᱴᱮᱱ ᱦᱟᱛᱟᱣ ᱦᱩᱭᱩᱜᱼᱟ᱾ ᱥᱳ ᱜᱟᱭᱥ, ᱯᱷᱟᱭᱱᱟᱞᱤ ᱵᱩᱨᱩ ᱪᱮᱛᱟᱱ ᱦᱟᱸᱜ ᱨᱟᱠᱟᱵ ᱦᱩᱭ ᱠᱟᱱᱟ ᱦᱟᱸᱜ, ᱢᱟᱱᱮ ᱟᱹᱪᱩᱨ ᱟᱹᱪᱩᱨ ᱛᱮ ᱨᱟᱥᱛᱟ ᱵᱚᱱ ᱧᱮᱞ ᱠᱮᱫ ᱜᱮᱭᱟ, ᱛᱚ ᱟᱹᱰᱤ ᱵᱷᱚᱭᱚᱝᱠᱚᱨ ᱨᱟᱥᱛᱟ᱾ ᱛᱚ ᱜᱟᱛᱮ ᱠᱚ, ᱱᱤᱛᱚᱜ ᱯᱷᱟᱭᱱᱟᱞᱤ ᱟᱹᱞᱤᱧ ᱦᱟᱸᱜ ᱚᱱᱟ ᱪᱮᱛᱟᱱ ᱨᱮ ᱢᱮᱱᱟᱜ ᱞᱤᱧᱟ, ᱵᱩᱨᱩ ᱪᱮᱛᱟᱱ ᱨᱮ, ᱟᱨ ᱵᱩᱨᱩ ᱪᱮᱛᱟᱱ ᱠᱷᱚᱡ ᱢᱟᱱᱮ ᱞᱟᱛᱟᱨ ᱨᱮᱱᱟᱜ ᱵᱷᱤᱭᱩ ᱦᱟᱸᱜ, ᱞᱳᱠᱮᱥᱚᱱ ᱦᱟᱸᱜ ᱧᱮᱞ ᱛᱟᱵᱚᱱ ᱯᱮ, ᱛᱚ ᱪᱮᱫ ᱞᱮᱠᱟ ᱧᱮᱞᱚᱜ ᱠᱟᱱᱟ᱾ ᱛᱚ ᱜᱟᱭᱥ, ᱱᱚᱜᱼᱚᱭ ᱵᱚᱱ ᱧᱮᱞ ᱧᱟᱢ ᱫᱟᱲᱮᱭᱟᱜ ᱠᱟᱱᱟ, ᱛᱚ ᱟᱹᱰᱤ ᱵᱷᱚᱭᱚᱝᱠᱚᱨ ᱨᱟᱥᱛᱟ, ᱟᱨ ᱱᱚᱜᱼᱚᱭ ᱵᱩᱨᱩ ᱠᱚ ᱧᱮᱞ ᱛᱟᱵᱚᱱ ᱯᱮ, ᱟᱨ ᱚᱱᱟ ᱞᱟᱛᱟᱨ ᱛᱮ ᱜᱟᱹᱰᱤ ᱠᱚ ᱪᱟᱞᱟᱜ ᱠᱟᱱᱟ, ᱜᱟᱹᱰᱤ ᱠᱚ, ᱦᱚᱲ ᱠᱚ᱾ ᱛᱚ ᱜᱟᱭᱥ, ᱱᱚᱜᱼᱚᱭ ᱵᱚᱱ ᱧᱮᱞ ᱫᱟᱲᱮᱭᱟᱜ ᱠᱟᱱᱟ ᱵᱷᱤᱰᱤᱭᱳ ᱯᱷᱩᱴᱮᱡᱽ ᱪᱮᱫ ᱞᱮᱠᱟ ᱧᱮᱞᱚᱜ ᱠᱟᱱᱟ, ᱥᱳ ᱵᱤᱭᱩᱴᱤᱯᱷᱩᱞ, ᱛᱚ ᱵᱷᱮᱨᱤ ᱤᱱᱴᱟᱨᱮᱥᱴᱤᱝ ᱧᱮᱞᱚᱜ ᱠᱟᱱᱟ᱾ ᱠᱟᱹᱴᱤᱡ ᱡᱩᱢ ᱠᱟᱛᱮᱧ ᱩᱫᱩᱜ ᱟᱯᱮ ᱠᱟᱱᱟ᱾ ᱟᱨ ᱱᱚᱜᱼᱚᱭ ᱵᱚᱱ ᱧᱮᱞ ᱧᱟᱢ ᱫᱟᱲᱮᱭᱟᱜ ᱠᱟᱱᱟ, ᱥᱟᱢᱟᱝ ᱫᱷᱟᱨᱮ ᱠᱷᱚᱱ ᱜᱟᱹᱰᱤ ᱦᱤᱡᱩᱜ ᱠᱟᱱᱟ᱾ ᱛᱚ ᱜᱟᱭᱥ, ᱡᱟᱦᱟᱸᱭ ᱠᱚ ᱟᱡᱚᱫᱤᱭᱟᱹ ᱵᱩᱨᱩ ᱵᱟᱵᱚᱱ ᱦᱮᱡ ᱠᱟᱱᱟ, ᱛᱚ ᱱᱤᱦᱟᱹᱛ ᱜᱮ ᱦᱤᱡᱩᱜ ᱛᱟᱵᱚᱱ ᱯᱮ ᱟᱨ ᱱᱚᱰᱮ ᱯᱨᱟᱩᱰ ᱯᱷᱤᱞ ᱛᱟᱵᱚᱱ ᱯᱮ, ᱮᱱᱡᱚᱭ ᱛᱟᱵᱚᱱ ᱯᱮ᱾ Yeah.